ᱟᱯᱮ ᱥᱟᱱᱟᱢ ᱠᱚ ᱟᱞᱮ ᱯᱟᱥᱴᱟ ᱥᱮᱱ ᱠᱷᱚᱱ ᱡᱚᱦᱟᱨ᱾ ᱟᱨ ᱛᱮᱦᱮᱧ ᱢᱤᱫᱴᱮᱱ ᱱᱟᱣᱟ ᱥᱟᱢᱟᱱ ᱞᱮ ᱟᱹᱜᱩ ᱟᱠᱟᱫᱟ, ᱟᱨ ᱚᱱᱟ ᱱᱟᱣᱟ ᱥᱟᱢᱟᱱ ᱛᱮᱦᱮᱧ ᱱᱚᱜᱼᱚᱭ ᱞᱮ ᱟᱱᱵᱚᱠᱥᱤᱝ ᱮᱫ ᱠᱟᱱᱟ᱾ ᱧᱮᱞ ᱛᱟᱵᱚᱱ ᱯᱮ, ᱵᱟᱨ ᱦᱚᱲ ᱠᱤᱱ ᱞᱟᱜᱟᱣ ᱠᱟᱱᱟ, ᱠᱟᱹᱯᱪᱤ ᱫᱟᱠᱤᱱ᱾ ᱪᱮᱫ ᱞᱮᱠᱟᱱᱟᱜ ᱥᱟᱢᱟᱱ ᱠᱟᱱᱟ ᱱᱚᱣᱟ ᱵᱷᱤᱛᱨᱤ ᱨᱮᱫᱚ ᱵᱟᱞᱮ ᱵᱟᱰᱟᱭᱟ, ᱢᱮᱱᱠᱷᱟᱱ ᱟᱱᱵᱚᱠᱥᱤᱝ ᱠᱟᱛᱮ ᱜᱮ ᱦᱟᱸᱜ ᱵᱚᱱ ᱧᱮᱞᱮᱫ ᱠᱟᱱᱟ ᱪᱮᱫ ᱦᱩᱭᱩᱜᱼᱟ ᱢᱮᱱᱛᱮ᱾ ᱱᱚᱜᱼᱚᱭ ᱧᱮᱞ ᱛᱟᱵᱚᱱ ᱯᱮ ᱜᱟᱛᱮ ᱠᱚ, ᱧᱮᱞ ᱛᱟᱵᱚᱱ ᱯᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ᱾ ᱪᱮᱫ ᱡᱤᱱᱤᱥ ᱠᱟᱱᱟ ᱦᱳ, ᱟᱹᱰᱤ ᱢᱟᱨᱟᱝ, ᱟᱹᱰᱤ ᱠᱮᱴᱮᱡ ᱛᱮ ᱠᱟᱹᱯᱪᱤᱭᱮᱫ ᱛᱟᱞᱮ ᱱᱩᱭ ᱠᱚᱲᱟ᱾ ᱜᱤᱫᱽᱨᱟᱹ ᱦᱚᱯᱚᱱ ᱦᱚᱸ ᱧᱤᱨ ᱵᱟᱲᱟᱭ ᱠᱟᱱ ᱪᱚ ᱟᱡ ᱢᱟ᱾ ᱧᱮᱞ ᱛᱟᱵᱚᱱ ᱯᱮ, ᱮᱭ ᱢᱩᱱᱩ, ᱱᱚᱜᱼᱚᱭ ᱧᱮᱞ ᱛᱟᱵᱚᱱ ᱯᱮ᱾ ᱟᱞᱚᱢ ᱚᱨᱟᱜ, ᱟᱹᱣᱲᱤ ᱟᱞᱚᱢ ᱚᱨᱟᱜ, ᱟᱢ ᱟᱞᱚᱢ ᱤᱭᱟᱹᱭᱟ, ᱟᱢ ᱡᱚᱴᱮᱫᱟ᱾ ᱧᱮᱞ ᱛᱟᱵᱚᱱ ᱯᱮ, ᱱᱚᱜᱼᱚᱭ᱾ ᱟᱹᱰᱤ ᱠᱮᱴᱮᱡ ᱠᱚ ᱞᱟᱴᱷᱟᱣ ᱠᱟᱫᱟ᱾ ᱵᱟᱭ ᱥᱮᱴᱮᱡ ᱫᱟ ᱦᱳ᱾ ᱧᱮᱞ ᱛᱟᱵᱚᱱ ᱯᱮ᱾ ᱫᱟ ᱦᱳ, ᱚᱠᱟ ᱞᱮᱠᱟᱱ ᱡᱤᱱᱤᱥ ᱦᱳ ᱚᱱᱟ ᱪᱮᱛᱟᱱ ᱨᱮᱫᱚ? ᱱᱚᱜᱼᱚᱭ ᱧᱮᱞ ᱛᱟᱵᱚᱱ ᱯᱮ ᱱᱮ᱾ ᱦᱟᱱᱮ, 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 ᱵᱟᱯ ᱨᱮ᱾ ᱚᱠᱟ ᱞᱮᱠᱟᱱᱟ? ᱚᱱᱮ ᱠᱟᱜᱚᱡᱽ ᱦᱚᱸ ᱞᱟᱯᱟᱨ ᱞᱟᱯᱟᱨ ᱟᱹᱰᱤ ᱢᱟᱨᱟᱝ᱾ ᱚᱱᱮ, ᱪᱮᱫ ᱠᱟᱜᱚᱡᱽ ᱠᱚ ᱮᱢ ᱠᱟᱱᱟ ᱚᱱᱟ ᱫᱚ? ᱟᱪᱪᱷᱟ, ᱚᱱᱟ ᱢᱤᱫ ᱥᱟᱭᱤᱰ ᱠᱟᱜ ᱠᱟᱱᱟ᱾ ᱟᱨ ᱵᱚᱱ ᱧᱮᱞᱟ ᱪᱮᱫ ᱦᱮᱱᱟᱜᱼᱟ᱾ ᱩᱜᱤ ᱢᱟᱜᱤ, ᱱᱚᱜᱼᱚᱭ ᱦᱳ, ᱟᱹᱰᱤ ᱡᱤᱞᱤᱧ ᱦᱳ᱾ ᱱᱚᱜᱼᱚᱭ ᱟᱹᱰᱤ ᱢᱟᱨᱟᱝ ᱵᱮᱜᱽ ᱦᱳ᱾ ᱚᱱᱟ ᱵᱮᱜᱽ ᱦᱚᱸᱭ ᱢᱤᱫ ᱥᱟᱭᱤᱰ ᱠᱟᱜ ᱠᱟᱱᱟ᱾ ᱦᱟᱱᱮ ᱪᱮᱫ ᱨᱮᱭᱟᱜ ᱵᱮᱜᱽ ᱠᱟᱱᱟ ᱵᱟᱝ ᱵᱩᱡᱷᱟᱹᱜ ᱠᱟᱱᱟ᱾ ᱱᱚᱜᱼᱚᱭ ᱵᱚᱱ ᱧᱮᱞᱟ᱾ ᱟᱨ ᱪᱮᱫ ᱠᱟᱱᱟ ᱯᱩᱸᱰ ᱜᱮ ᱞᱟᱛᱟᱨ ᱨᱮ ᱵᱟᱞᱮ ᱵᱩᱡᱷᱟᱹᱣ ᱫᱟᱲᱮᱭᱟᱜ ᱠᱟᱱᱟ ᱦᱳ᱾ ᱢᱟ ᱧᱮᱞ ᱛᱟᱵᱚᱱ ᱯᱮ ᱦᱳ, ᱪᱮᱫ ᱢᱮᱱᱟᱜᱼᱟ᱾ ᱚᱱᱮ ᱦᱳ ᱟᱹᱰᱤ ᱢᱟᱨᱟᱝ, ᱚᱱᱟ ᱨᱮᱦᱚᱸ ᱪᱮᱫ ᱢᱮᱱᱟᱜᱼᱟ ᱪᱮᱫ ᱵᱟᱝ ᱵᱩᱡᱷᱟᱹᱣ ᱵᱟᱝ ᱧᱟᱢᱚᱜ ᱠᱟᱱᱟ ᱦᱟᱸᱜ᱾ ᱟᱪᱪᱷᱟ ᱵᱚᱱ ᱧᱮᱞ ᱜᱮᱭᱟ ᱦᱟᱸᱜ᱾ ᱩᱰᱩᱝ ᱫᱟᱭ ᱦᱳ, ᱟᱹᱰᱤ ᱢᱟᱨᱟᱝ ᱮ ᱦᱚᱵᱚᱨ ᱩᱰᱩᱝ ᱠᱮᱫᱟ ᱦᱳ᱾ ᱧᱮᱞ ᱛᱟᱵᱚᱱ ᱯᱮ ᱜᱟᱛᱮ ᱠᱚ᱾ ᱮ ᱢᱟᱜᱮ, ᱪᱮᱫ ᱠᱟᱱᱟ ᱱᱤᱛ ᱦᱟᱹᱵᱤᱡ ᱵᱟᱝ ᱵᱩᱡᱷᱟᱹᱣ ᱠᱟᱱᱟ᱾ ᱵᱩᱡᱷᱟᱹᱣ ᱠᱟᱱᱟ᱾ ᱱᱚᱜᱼᱚ ᱱᱚᱣᱟ ᱢᱟ ᱦᱟᱱᱮ ᱦᱟᱱᱛᱮ ᱠᱚ ᱚᱨ ᱤᱫᱤ ᱠᱮᱫ, ᱚᱱᱟ ᱢᱟ᱾ ᱟᱨ ᱵᱚᱱ ᱧᱮᱞ ᱤᱫᱤᱭᱟ ᱪᱮᱫ ᱞᱮᱠᱟᱱᱟᱜ ᱠᱟᱱᱟ, ᱪᱮᱫ ᱵᱟᱝ, ᱵᱩᱡᱷᱟᱹᱣ ᱵᱟᱞᱮ ᱧᱟᱢ ᱠᱟᱜ ᱟᱞᱮ ᱦᱚᱸ᱾ ᱟᱹᱰᱤ ᱢᱩᱥᱠᱤᱞ ᱦᱳ, ᱪᱮᱫ ᱠᱟᱱᱟ? ᱦᱳᱭ, ᱵᱚᱱ ᱧᱮᱞ ᱵᱟᱲᱟ ᱠᱟᱜ ᱞᱮᱜᱮ ᱪᱮᱫ ᱦᱮᱱᱟᱜᱼᱟ᱾ ᱦᱟᱱᱮ, ᱟᱹᱰᱤ ᱢᱚᱡᱽ᱾ ᱪᱮᱫ ᱢᱮᱱᱟᱜᱼᱟ, ᱪᱮᱫ ᱵᱟᱝ, ᱵᱟᱞᱮ ᱵᱩᱡᱷᱟᱹᱣ ᱫᱟᱲᱮᱭᱟᱜ ᱠᱟᱱᱟ᱾ ᱱᱚᱜᱼᱚᱭ ᱮᱠᱫᱚᱢ ᱪᱮᱫ ᱠᱚᱪᱚ ᱢᱮᱱᱟᱜ ᱵᱩᱡᱷᱟᱹᱣ ᱵᱟᱝ᱾ ᱦᱟᱱᱮ ᱟᱨᱦᱚᱸᱭ ᱠᱟᱹᱯᱪᱤᱭᱮᱫ ᱠᱟᱱ, ᱛᱤᱱᱟᱹᱜ ᱫᱚᱢᱮ ᱠᱟᱹᱯᱪᱤᱭᱟ᱾ ᱢᱟ ᱠᱟᱹᱯᱪᱤ ᱞᱮᱢ ᱪᱮᱫ ᱠᱟᱱᱟ᱾ ᱟᱪᱪᱷᱟ, ᱱᱚᱣᱟ ᱵᱷᱤᱛᱤᱨ ᱨᱮ ᱧᱮᱞ ᱟᱵᱚᱱ ᱜᱟᱛᱮ ᱠᱚ, ᱧᱮᱞ ᱛᱟᱵᱚᱱ ᱯᱮ ᱪᱮᱫ ᱠᱟᱱᱟ, ᱪᱮᱫ ᱥᱟᱢᱟᱱ ᱢᱮᱱᱟᱜ ᱵᱚᱞᱮ ᱩᱱᱟᱹᱜ ᱡᱤᱞᱤᱧ᱾ ᱟᱭᱢᱟ ᱫᱚᱢ ᱠᱟᱹᱯᱪᱤ ᱦᱩᱭᱱᱟ ᱪᱮᱛᱟᱱ ᱞᱟᱛᱟᱨ᱾ ᱪᱮᱫ ᱢᱮᱱᱟᱜᱼᱟ ᱦᱟᱸᱜ? ᱟᱪᱪᱷᱟ, ᱢᱩᱪᱟᱹᱫ ᱨᱮᱵᱚᱱ ᱧᱮᱞᱟ ᱦᱟᱸᱜ ᱪᱮᱫ ᱮ ᱠᱟᱹᱯᱪᱤ ᱩᱰᱩᱝ ᱫᱟ᱾ ᱞᱟᱜᱟᱣ ᱠᱟᱱᱟᱭ ᱠᱟᱹᱯᱪᱤ ᱨᱮᱜᱮ᱾ ᱠᱟᱹᱯᱪᱤᱭ ᱫᱟᱭ ᱱᱮ᱾ ᱵᱟᱝ ᱚᱴᱟᱜᱚᱜ ᱠᱟᱱᱟ ᱦᱳ ᱜᱟᱛᱮ ᱠᱚ᱾ ᱦᱟᱱᱮ ᱚᱠᱟ ᱠᱚᱨᱮ ᱞᱟᱴᱷᱟᱣ ᱠᱟᱱᱟ᱾ ᱢᱟ ᱠᱟᱹᱯᱪᱤ ᱢᱮ, ᱚᱠᱟ ᱠᱚᱨᱮ ᱞᱟᱴᱷᱟᱣ ᱠᱟᱱᱟ᱾ ᱠᱟᱹᱯᱪᱤ ᱢᱮ᱾ ᱢᱟᱜᱮ᱾ ᱢᱟ ᱠᱟᱹᱯᱪᱤ ᱛᱟᱵᱚᱱ ᱢᱮ᱾ ᱵᱟᱯᱨᱮ, ᱵᱟᱯᱨᱮ᱾ ᱢᱟᱱᱮ ᱛᱤᱱᱟᱹᱜ ᱫᱚᱢ ᱠᱚ ᱜᱩᱲᱦᱟᱹᱣ ᱠᱟᱫᱟ ᱦᱳ᱾ ᱮ ᱢᱟᱜᱮ᱾ ᱢᱟ, ᱚᱠᱟ ᱞᱮᱠᱟ ᱦᱳ, ᱟᱨᱟᱜ ᱜᱮ, ᱯᱩᱸᱰ ᱜᱮ, ᱦᱮᱸᱫᱮ ᱜᱮ᱾ ᱩᱜᱤ ᱢᱟᱜᱮ᱾ ᱢᱟ ᱧᱮᱞ ᱛᱟᱵᱚᱱ ᱯᱮ ᱪᱮᱫ ᱠᱟᱱᱟ ᱦᱳ, ᱱᱚᱣᱟ ᱫᱚ ᱞᱟᱹᱭᱟᱹᱧ ᱯᱮ ᱠᱚᱢᱮᱱᱴ ᱠᱟᱛᱮ ᱦᱳ᱾ ᱱᱚᱜᱼᱚᱭ, ᱱᱚᱜᱼᱚ ᱱᱚᱝᱠᱟᱱᱟᱜ ᱥᱟᱢᱟᱱ ᱞᱮ ᱧᱟᱢ ᱠᱮᱫ᱾ ᱚᱱᱠᱟᱱᱟᱜ ᱥᱟᱢᱟᱱ ᱞᱮ ᱧᱟᱢ ᱠᱮᱫᱟ᱾ ᱢᱟ ᱧᱮᱞ ᱯᱮ, ᱚᱠᱟ ᱞᱮᱠᱟ ᱟᱨᱟᱜ ᱜᱮ ᱦᱳ᱾ ᱪᱮᱫ ᱠᱚ ᱢᱮᱛᱟᱜᱼᱟ ᱱᱚᱣᱟ ᱫᱚ? ᱪᱮᱫ ᱞᱮᱠᱟ ᱟᱹᱭᱠᱟᱹᱜ ᱠᱟᱱᱟ ᱦᱟᱢᱟᱞ ᱜᱮ ᱥᱮ ᱞᱟᱣᱟᱨ ᱜᱮ? ᱞᱟᱣᱟᱨ ᱜᱮ᱾ ᱴᱷᱤᱠ ᱞᱟᱣᱟᱨ ᱟᱹᱭᱠᱟᱹᱣ ᱠᱮᱫ᱾ ᱪᱮᱫ ᱠᱚ ᱢᱮᱛᱟᱜᱼᱟ ᱢᱟ ᱞᱟᱹᱭ ᱛᱟᱵᱚᱱ ᱯᱮ ᱦᱳ᱾ ᱟᱹᱰᱤ ᱠᱟᱹᱴᱤᱡ᱾ ᱟᱨ ᱚᱱᱟ ᱨᱮ ᱪᱮᱫ ᱦᱮᱱᱟᱜᱼᱟ? ᱧᱮᱞ ᱢᱮ, ᱧᱮᱞ ᱢᱮ, ᱧᱮᱞ ᱢᱮ᱾ Boxing, boxing, boxing. Unboxing ᱢᱮ, ᱪᱮᱫ ᱢᱮᱱᱟᱜᱼᱟ? ᱵᱚᱠᱥᱤᱝ᱾ ᱮᱴᱟ ᱫᱚ, ᱮᱴᱟ ᱫᱚ᱾ ᱠᱤ ᱢᱟᱜᱮ, ᱚᱱᱟ ᱨᱮᱦᱚᱸ ᱚᱱᱮ ᱦᱮᱸᱫᱮ ᱜᱮ᱾ ᱟᱹᱰᱤ ᱡᱤᱞᱤᱧ, ᱵᱟᱯᱨᱮ᱾ ᱚᱨᱮ ᱵᱟᱯᱨᱮ᱾ ᱢᱟ ᱧᱮᱞ ᱛᱟᱵᱚᱱ ᱯᱮ ᱦᱳ, ᱱᱚᱜᱼᱚ ᱱᱚᱝᱠᱟᱱᱟᱜ ᱥᱟᱢᱟᱱ ᱞᱮ ᱟᱹᱜᱩ ᱟᱠᱟᱫ᱾ ᱟᱫᱚ ᱞᱟᱹᱭ ᱛᱟᱵᱚᱱ ᱯᱮ, ᱱᱚᱣᱟ ᱥᱟᱢᱟᱱ ᱪᱮᱫ ᱞᱮᱠᱟ, ᱴᱷᱤᱠ ᱜᱮ ᱛᱟᱵᱚᱱᱟ ᱥᱮ ᱵᱟᱝ? ᱱᱚᱜᱼᱚᱭ ᱧᱮᱞ ᱛᱟᱵᱚᱱ ᱯᱮ᱾ ᱱᱚᱜᱼᱚ ᱱᱚᱣᱟ ᱥᱟᱢᱟᱱ ᱧᱮᱞ ᱛᱟᱵᱚᱱ ᱯᱮ, ᱴᱷᱤᱠ ᱜᱮᱭᱟ ᱥᱮ ᱵᱟᱝ? ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱱᱚᱣᱟ ᱥᱟᱢᱟᱱ ᱞᱮ ᱟᱱᱵᱚᱠᱥᱤᱝ ᱠᱮᱫᱟ, ᱟᱫᱚ ᱧᱮᱞ ᱠᱚᱢᱮᱱᱴ ᱠᱟᱛᱮ ᱞᱟᱹᱭ ᱛᱟᱵᱚᱱ ᱯᱮ, ᱱᱚᱣᱟ ᱥᱟᱢᱟᱱ ᱢᱚᱡᱽ ᱜᱮᱭᱟ ᱥᱮ ᱵᱟᱝ ᱢᱚᱡᱽ ᱜᱮᱭᱟ, ᱚᱱᱟ ᱞᱟᱹᱭᱟᱹᱧ ᱛᱟᱵᱚᱱ ᱯᱮ ᱦᱳᱭ᱾ ᱢᱟ ᱟᱫᱚ ᱮᱸᱰᱮᱠᱷᱟᱱ ᱱᱚᱸᱰᱮ ᱜᱮ ᱵᱷᱤᱰᱤᱭᱳ ᱞᱮ ᱢᱩᱪᱟᱹᱫᱮᱫ ᱠᱟᱱᱟ᱾ ᱢᱟ ᱡᱚᱛᱚ ᱠᱚ ᱡᱚᱦᱟᱨ᱾ ᱴᱷᱤᱠ, ᱢᱟ ᱞᱟᱹᱭ᱾